ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱮᱠᱥᱯᱳᱡᱽ ᱠᱚᱣᱟ ᱩᱱᱠᱩ ᱠᱚ, ᱡᱟᱦᱟᱸᱭ ᱠᱚ ᱠᱷᱟᱹᱛᱤᱨ ᱛᱮ ᱟᱵᱚ ᱱᱤᱛᱚᱝ ᱥᱳᱥᱟᱞ ᱢᱤᱰᱤᱭᱟ ᱨᱮ ᱥᱮ ᱤᱭᱩᱴᱩᱵᱽ ᱠᱚᱨᱮ, ᱡᱟᱦᱟᱸ ᱠᱚᱨᱮ ᱜᱮ ᱦᱚᱲ ᱛᱟᱞᱟᱨᱮ ᱵᱷᱤᱰᱤᱭᱳ ᱜᱮ ᱵᱟᱝᱵᱚᱱ ᱧᱮᱞ ᱫᱟᱲᱮᱭᱟᱜ ᱠᱟᱱᱟ᱾ ᱞᱟᱦᱟᱛᱮ ᱱᱤᱝᱠᱟ ᱛᱟᱦᱮᱸ ᱠᱟᱱᱟ ᱡᱮ ᱟᱵᱚ ᱥᱟᱱᱛᱟᱲ ᱠᱚ ᱡᱟᱦᱟᱸᱭ ᱡᱟᱦᱟᱸᱭ ᱠᱚᱣᱟᱜ ᱵᱷᱤᱰᱤᱭᱳ ᱵᱚᱱ ᱧᱮᱞᱮᱫ ᱛᱟᱦᱮᱱᱟ, ᱟᱹᱰᱤ ᱜᱚᱨᱚᱵᱽ ᱵᱚᱱ ᱯᱷᱤᱞᱮᱫ ᱠᱟᱱ ᱛᱟᱦᱮᱱᱟ, ᱵᱟᱝ ᱟᱵᱚ ᱠᱚᱨᱮᱱ ᱥᱟᱱᱛᱟᱲ ᱦᱚᱸ ᱟᱹᱰᱤ ᱜᱟᱱ ᱠᱚ ᱞᱟᱦᱟᱣ ᱠᱟᱱᱟ ᱱᱚᱣᱟ ᱠᱚ ᱰᱤᱡᱤᱴᱟᱞ ᱯᱞᱟᱴᱯᱷᱚᱨᱢ ᱨᱮᱦᱚᱸ, ᱟᱹᱰᱤ ᱵᱮᱥ ᱵᱮᱥ ᱵᱷᱤᱰᱤᱭᱳ ᱠᱚ ᱛᱮᱭᱟᱨ ᱮᱫᱟ᱾ ᱚᱱᱟ ᱧᱮᱞᱛᱮ ᱤᱧ ᱦᱚᱸ ᱟᱢᱟᱜ ᱦᱚᱸ ᱡᱚᱛᱚ ᱦᱚᱲᱟᱜ ᱢᱚᱱ ᱨᱟᱹᱥᱠᱟᱹ ᱞᱮᱱᱟ᱾ ᱛᱚᱵᱮ ᱱᱤᱛᱚᱝ ᱮᱢᱚᱱ ᱥᱤᱪᱩᱭᱮᱥᱚᱱ ᱵᱮᱱᱟᱣ ᱠᱟᱱᱟ ᱡᱮ ᱦᱚᱲ ᱛᱟᱞᱟᱨᱮ ᱵᱷᱤᱰᱤᱭᱳ ᱜᱮ ᱵᱟᱝ ᱧᱮᱞᱚᱜ᱾ ᱟᱵᱚ ᱥᱟᱱᱛᱟᱲᱟᱜ ᱵᱷᱤᱰᱤᱭᱳ ᱢᱟ ᱧᱮᱞ ᱜᱮ ᱵᱟᱝ ᱧᱮᱞᱚᱜ ᱠᱟᱱᱟ᱾ ᱡᱟᱦᱟᱸ ᱨᱮᱜᱮ ᱵᱚᱞᱮ ᱯᱟᱜᱽᱞᱤ ᱠᱩᱲᱤ ᱮᱜᱮᱨᱫᱮ ᱠᱟᱱ ᱵᱷᱩᱥ ᱜᱩᱰᱩ, ᱵᱷᱩᱥ ᱜᱩᱰᱩ ᱵᱚᱞᱮ ᱮᱜᱮᱨᱫᱮ ᱠᱟᱱ ᱯᱟᱜᱽᱞᱤ ᱠᱩᱲᱤ, ᱟᱨ ᱚᱠᱟ ᱨᱮᱫᱚ ᱵᱟᱭᱢᱟᱱ ᱠᱚᱲᱟ ᱱᱤᱭᱩᱡᱽ ᱮ ᱫᱮᱠᱷᱟᱣᱮᱫ ᱠᱟᱱᱟᱭ ᱡᱮ ᱯᱟᱜᱽᱞᱤ ᱠᱩᱲᱤ ᱱᱚᱣᱟ ᱵᱟᱹᱲᱤᱡ ᱮ ᱨᱚᱲ ᱠᱮᱫᱟ, ᱵᱷᱩᱥ ᱜᱩᱰᱩ ᱱᱚᱣᱟ ᱵᱟᱹᱲᱤᱡ ᱮ ᱨᱚᱲ ᱠᱮᱫᱟ᱾ ᱵᱟᱭᱢᱟᱱ ᱠᱚᱲᱟ ᱦᱚᱸ ᱥᱚᱢᱚᱭ ᱨᱮ ᱯᱟᱜᱽᱞᱤ ᱠᱩᱲᱤ ᱨᱳᱥᱴ ᱫᱮ ᱠᱟᱱᱟ᱾ ᱛᱚ ᱦᱚᱸᱜᱼᱚ ᱱᱚᱣᱟ ᱠᱚ ᱮᱢᱚᱱ ᱠᱚ ᱨᱳᱥᱴᱚᱜ ᱠᱟᱱᱟ, ᱮᱢᱚᱱ ᱠᱚ ᱨᱚᱲᱮᱫ ᱠᱟᱱᱟ, ᱱᱤᱛᱚᱝ ᱫᱚ ᱱᱩᱠᱩ ᱴᱨᱮᱱᱰ ᱠᱚ ᱵᱮᱱᱟᱣ ᱠᱟᱱᱟ᱾ ᱱᱩᱠᱩ ᱮᱠ ᱮᱠ ᱡᱚᱱᱟᱜ ᱪᱟᱨ ᱯᱟᱸᱪᱴᱤ ᱠᱟᱛᱮ ᱤᱭᱩᱴᱩᱵᱽ ᱪᱮᱱᱮᱞ ᱛᱟᱠᱚ, ᱟᱨ ᱡᱚᱛᱚ ᱪᱮᱱᱮᱞ ᱨᱮᱜᱮ ᱠᱚᱱᱴᱮᱱᱴ ᱢᱟ ᱵᱟᱝ ᱜᱮ ᱵᱟᱹᱱᱩᱜ ᱛᱟᱠᱚ, ᱱᱚᱣᱟ ᱮᱜᱮᱨ ᱜᱮᱛᱟ ᱠᱚ ᱢᱮᱱ ᱴᱚᱯᱤᱠ ᱟᱨ ᱢᱮᱱ ᱠᱚᱱᱴᱮᱱᱴ᱾ ᱛᱮᱦᱮᱧᱟᱜ ᱵᱷᱤᱰᱤᱭᱳ ᱨᱮᱫᱚ ᱱᱩᱠᱩ ᱵᱚᱱ ᱮᱠᱥᱯᱳᱡᱽ ᱠᱚᱣᱟ ᱟᱨ ᱤᱧ ᱠᱞᱮᱨᱤᱯᱷᱤᱠᱮᱥᱚᱱ ᱮᱢᱟ ᱵᱚᱱᱟ ᱡᱮ ᱵᱚᱞᱮ ᱱᱩᱠᱩ ᱟᱠᱚᱣᱟᱜ ᱫᱚ ᱢᱟᱥᱴᱟᱨ ᱯᱞᱟᱱᱤᱝ ᱠᱟᱱ ᱛᱟᱠᱚᱣᱟ, ᱯᱨᱤ ᱯᱞᱟᱱᱤᱝ ᱠᱟᱱ ᱛᱟᱠᱚᱣᱟ᱾ ᱞᱟᱦᱟ ᱠᱷᱚᱱ ᱜᱮ ᱯᱞᱟᱱᱤᱝ ᱠᱟᱫᱟ ᱠᱚ ᱡᱮ ᱟᱵᱚ ᱱᱚᱝᱠᱟ ᱱᱚᱝᱠᱟ ᱵᱚᱱ ᱡᱷᱟᱜᱽᱲᱟᱜᱼᱟ, ᱱᱚᱝᱠᱟ ᱱᱚᱝᱠᱟ ᱵᱚᱱ ᱛᱟᱯᱟᱢᱚᱜᱼᱟ, ᱱᱚᱝᱠᱟ ᱱᱚᱝᱠᱟ ᱵᱚᱱ ᱨᱚᱲᱟ, ᱦᱚᱲ ᱠᱚ ᱤᱱᱴᱟᱨᱮᱥᱴ ᱠᱚ ᱟᱹᱭᱠᱟᱹᱣ ᱫᱟ ᱱᱚᱣᱟ ᱨᱮ, ᱟᱨ ᱱᱚᱝᱠᱟ ᱞᱚᱝ ᱴᱟᱭᱤᱢ ᱤᱱᱴᱟᱨᱮᱥᱴ ᱵᱚᱱ ᱟᱹᱭᱠᱟᱹᱣ ᱦᱚᱪᱚ ᱠᱚᱣᱟ ᱟᱨ ᱟᱵᱚ ᱡᱟᱫᱟ ᱥᱮ ᱡᱟᱫᱟ ᱵᱚᱱ ᱢᱩᱱᱟᱯᱷᱟᱭᱟ᱾ ᱢᱮᱱ ᱯᱞᱟᱱᱤᱝ ᱠᱟᱱ ᱛᱟᱠᱚᱣᱟ ᱱᱚᱣᱟ ᱜᱮ᱾ ᱛᱷᱟᱢᱵᱮᱞ ᱧᱮᱞ ᱠᱟᱛᱮ ᱜᱮᱯᱮ ᱵᱩᱡᱽ ᱫᱟᱲᱮ ᱠᱟᱣᱫᱟ ᱡᱮ ᱛᱮᱦᱮᱧᱟᱜ ᱵᱷᱤᱰᱤᱭᱳ ᱛᱤᱱᱟᱹᱜ ᱠᱚᱲᱟ, ᱛᱤᱱᱟᱹᱜ ᱦᱟᱨᱰ ᱦᱩᱭᱩᱜ ᱞᱟᱹᱜᱤᱫ᱾ ᱛᱚ ᱪᱚᱞᱚ ᱛᱮᱦᱮᱧᱟᱜ ᱵᱷᱤᱰᱤᱭᱳ ᱫᱚᱵᱚᱱ ᱮᱦᱚᱵ ᱠᱟᱜ ᱞᱮᱜᱮ᱾ ᱜᱟᱛᱮ ᱠᱚ, ᱯᱟᱜᱽᱞᱤ ᱠᱩᱲᱤᱭᱟᱜ ᱡᱟᱦᱟᱸ ᱞᱮᱠᱟ ᱠᱟᱛᱷᱟ ᱛᱟᱭ, ᱡᱟᱦᱟᱸ ᱞᱮᱠᱟ ᱵᱮᱵᱚᱦᱟᱨ ᱛᱟᱭ, ᱡᱟᱦᱟᱸ ᱞᱮᱠᱟ ᱵᱷᱤᱰᱤᱭᱳ ᱠᱚᱭ ᱵᱮᱱᱟᱣᱮᱫ ᱠᱟᱱᱟ, ᱚᱠᱚᱭ ᱦᱚᱸ ᱵᱟᱭ ᱟᱲᱟᱜ ᱮᱫ ᱠᱚᱣᱟ, ᱡᱚᱛᱚ ᱦᱚᱲᱮ ᱥᱟᱯᱷᱟ ᱩᱛᱟᱹᱨᱮᱫ ᱠᱚᱣᱟ, ᱮᱠᱫᱚᱢ ᱫᱷᱩᱞᱟᱹᱭ ᱥᱟᱯᱷᱟ ᱩᱛᱟᱹᱨ᱾ ᱛᱚ ᱟᱹᱰᱤ ᱵᱮᱥ ᱱᱟᱯᱟᱭ ᱠᱩᱲᱤ ᱜᱤᱫᱽᱨᱟᱹ ᱠᱟᱱᱟ, ᱢᱟᱱᱮ ᱡᱟᱦᱟᱸ ᱞᱮᱝᱜᱩᱭᱮᱡᱽ ᱛᱮ, ᱡᱟᱦᱟᱸ ᱵᱷᱟᱥᱟ ᱛᱮ ᱵᱮᱵᱚᱦᱟᱨᱮᱫ ᱠᱟᱱᱟ ᱥᱮ, ᱚᱱᱟ ᱫᱚ ᱵᱟᱝ ᱴᱷᱤᱠᱟ ᱮᱠᱟᱞ ᱛᱮᱜᱮ᱾ ᱟᱨ ᱱᱩᱭ ᱚᱠᱟ ᱞᱮᱠᱟ ᱟᱵᱚ ᱵᱩᱲᱵᱚᱠ ᱮ ᱵᱮᱱᱟᱣ ᱟᱠᱟᱫ ᱵᱚᱱᱟ, ᱟᱵᱚ ᱚᱰᱤᱭᱮᱱᱥ ᱠᱚ ᱵᱩᱲᱵᱚᱠ ᱮ ᱵᱮᱱᱟᱣ ᱟᱠᱟᱫ ᱵᱚᱱᱟᱭ, ᱡᱮ ᱵᱚᱞᱮ ᱵᱷᱩᱥ ᱜᱩᱰᱩ ᱵᱚᱞᱮ ᱠᱮᱥ ᱠᱟᱣᱫᱮᱭᱟ᱾ ᱪᱮᱫ ᱮ ᱠᱮᱥ ᱠᱟᱣᱫᱮᱭᱟ? ᱡᱮ ᱵᱷᱩᱥ ᱜᱩᱰᱩ ᱡᱟᱦᱟᱸ ᱠᱚ ᱵᱷᱟᱥᱟᱭ ᱵᱮᱵᱚᱦᱟᱨ ᱟᱠᱟᱫ ᱟᱭ, ᱡᱮᱢᱚᱱ ᱟᱡ ᱵᱟᱵᱟ ᱥᱚᱸᱜᱮ ᱜᱮ ᱵᱚᱞᱮ ᱯᱟᱜᱽᱞᱤ ᱠᱩᱲᱤᱭᱟᱜ ᱫᱚ ᱮᱯᱷᱟᱭᱟᱨ ᱢᱮᱱᱟᱜᱼᱟ, ᱪᱮᱫ ᱪᱚᱝ ᱟᱜᱽᱲᱚᱢ ᱵᱟᱜᱽᱲᱚᱢ ᱦᱟᱵᱤ ᱡᱟᱵᱤ ᱵᱚᱦᱩᱛ ᱠᱤᱪᱷᱩ᱾ ᱚᱱᱟ ᱤᱫᱤ ᱠᱟᱛᱮ ᱯᱟᱜᱽᱞᱤ ᱠᱩᱲᱤ ᱨᱮᱱ ᱟᱡ ᱵᱟᱵᱟ ᱟᱡ ᱜᱚ ᱛᱟᱹᱠᱤᱱ ᱵᱚᱞᱮ ᱱᱟᱠᱤ ᱵᱚᱞᱮ ᱠᱤᱱ ᱠᱮᱥ ᱠᱟᱫᱟ᱾ ᱡᱟᱭᱦᱳᱠ, ᱟᱡ ᱵᱟᱵᱟ ᱟᱡ ᱜᱚ ᱛᱟᱹᱠᱤᱱ, ᱟᱡ ᱵᱟᱵᱟᱭ ᱵᱚᱞᱮ ᱠᱮᱥ ᱠᱟᱫᱟᱭ, ᱯᱟᱨᱴᱤ ᱨᱮᱱ ᱦᱚᱲ ᱠᱚ ᱵᱚᱞᱮ ᱤᱫᱤ ᱟᱠᱟᱫ ᱠᱚᱣᱟᱭ᱾ ᱛᱚ ᱚᱠᱚᱭᱴᱟᱜ ᱮ ᱪᱟᱞᱟᱜᱼᱟ? ᱟᱪᱪᱷᱟ, ᱯᱟᱜᱽᱞᱤ ᱠᱩᱲᱤ ᱟᱡ ᱵᱟᱵᱟ ᱦᱩᱭ ᱱᱚᱣᱟ ᱠᱮᱥ ᱮᱯᱷᱟᱭᱟᱨ ᱞᱟᱹᱜᱤᱫ? ᱢᱟ ᱟᱯᱮ ᱜᱮ ᱞᱟᱹᱭ ᱯᱮ, ᱟᱢ ᱠᱤᱢ ᱪᱟᱞᱟᱜᱼᱟ? ᱟᱢ ᱪᱟᱞᱟᱜᱼᱟ? ᱟᱢ ᱪᱟᱞᱟᱜᱼᱟ? ᱚᱠᱚᱭ ᱦᱚᱸ ᱵᱟᱠᱚ ᱪᱟᱞᱟᱜᱼᱟ᱾ ᱪᱮᱫ ᱞᱟᱹᱜᱤᱫ ᱪᱟᱞᱟᱜᱼᱟ? ᱡᱟᱦᱟᱸᱭ ᱠᱚ ᱵᱷᱤᱰᱤᱭᱳ ᱯᱟᱜᱽᱞᱤ ᱠᱩᱲᱤᱭᱟᱜ ᱠᱚ ᱧᱮᱞ ᱟᱠᱟᱫᱼᱟ ᱥᱮ, ᱩᱱᱤ ᱦᱚᱲ ᱯᱟᱜᱽᱞᱤ ᱠᱩᱲᱤ ᱜᱚᱲᱚ ᱜᱮ ᱵᱟᱠᱚ ᱜᱚᱲᱚᱣᱟᱭᱟ᱾ ᱤᱧ ᱨᱮᱱ ᱦᱚᱸ ᱵᱷᱟᱞᱚ ᱯᱷᱨᱮᱱᱰ ᱠᱟᱱᱟᱭ ᱯᱟᱜᱽᱞᱤ ᱠᱩᱲᱤ, ᱛᱚ ᱵᱚᱞᱮ ᱠᱤ ᱤᱧ ᱜᱤᱧ ᱜᱚᱲᱚᱭᱟ? ᱱᱚᱝᱠᱟᱱ ᱴᱟᱭᱤᱢ ᱨᱮ, ᱱᱚᱝᱠᱟᱱ ᱥᱤᱪᱩᱭᱮᱥᱚᱱ ᱨᱮ, ᱱᱚᱝᱠᱟᱱ ᱠᱟᱛᱷᱟ ᱡᱟᱦᱟᱸ ᱠᱚ ᱩᱱᱤ ᱵᱷᱟᱭᱨᱟᱞᱮᱫ ᱠᱟᱱᱟᱭ, ᱨᱚᱲᱮᱫ ᱠᱟᱱᱟᱭ, ᱪᱤᱠᱟᱛᱤᱧ ᱜᱚᱲᱚᱭᱟ? ᱤᱧ ᱪᱚᱧ ᱵᱚᱛᱚᱨ ᱜᱤᱧ ᱟᱹᱭᱠᱟᱹᱣ ᱫᱟ᱾ ᱦᱟᱭ ᱨᱮ, ᱦᱚᱲ ᱛᱟᱞᱟᱨᱮ ᱱᱤᱝᱠᱟᱭ ᱨᱚᱲ ᱫᱟ᱾ ᱠᱤᱪᱷᱩ ᱫᱤᱱ ᱞᱟᱦᱟᱨᱮ ᱢᱟᱱᱤᱥ ᱯᱟᱱᱰᱮ, ᱢᱟᱱᱤᱥᱟ ᱯᱟᱱᱰᱮ ᱧᱩᱛᱩᱢ ᱢᱤᱫ ᱠᱩᱲᱤ ᱛᱟᱦᱮᱸ ᱠᱟᱱᱟ, ᱪᱮᱫ ᱞᱮᱠᱟ ᱦᱚᱲ ᱛᱟᱞᱟ ᱨᱮᱠᱚ ᱜᱩᱰᱟᱹᱣ ᱠᱮᱫᱮᱭᱟ, ᱯᱟᱨᱠ ᱥᱮ ᱚᱠᱟᱨᱮ ᱪᱟᱞᱟᱣ ᱞᱮᱱᱟ, ᱡᱚᱛᱚ ᱦᱚᱲ ᱛᱮᱠᱚ ᱜᱩᱰᱟᱹᱣ ᱠᱮᱫᱮᱭᱟ᱾ ᱩᱱᱤᱭᱟᱜ ᱠᱟᱛᱷᱟ ᱵᱮᱵᱚᱦᱟᱨ, ᱩᱱᱤᱭᱟᱜ ᱰᱨᱮᱥ ᱟᱯ ᱞᱟᱹᱜᱤᱫ ᱛᱮ, ᱩᱱᱤᱭᱟᱜ ᱨᱚᱲ ᱟᱨ ᱚᱱᱮ ᱮᱱᱮᱡ ᱠᱚ ᱠᱟᱨᱚᱱᱟᱜ ᱛᱮᱜᱮ᱾ ᱛᱚ ᱱᱩᱭ ᱢᱟ ᱡᱟᱦᱟᱸ ᱞᱮᱠᱟ ᱳᱯᱮᱱᱞᱤ ᱨᱚᱲ ᱫᱟᱭ, ᱳᱯᱮᱱᱞᱤ ᱦᱚᱲᱮ ᱛᱷᱨᱮᱴ ᱮᱫ ᱠᱚᱣᱟ, ᱳᱯᱮᱱᱞᱤ ᱢᱚᱪᱟ ᱵᱟᱹᱲᱤᱡ ᱠᱟᱛᱮ ᱢᱮᱱ ᱫᱟᱭ, ᱤᱧ ᱦᱚᱸᱭ ᱨᱚᱲ ᱠᱟᱫᱤᱧᱟ ᱟᱹᱰᱤ ᱜᱟᱱ ᱵᱷᱤᱰᱤᱭᱳ ᱨᱮ, ᱧᱮᱞ ᱠᱟᱜ ᱜᱮᱭᱟ ᱯᱮ᱾ ᱛᱚ ᱱᱩᱭᱮ ᱢᱮᱱ ᱫᱟᱭ ᱡᱮ ᱵᱷᱩᱥᱜᱩᱰᱩᱧ ᱠᱮᱥ ᱠᱟᱣᱫᱮᱭᱟ, ᱢᱟᱱᱮ ᱚᱲᱟᱜ ᱨᱮᱱ ᱦᱚᱲ ᱵᱚᱞᱮ ᱵᱷᱩᱥᱜᱩᱰᱩ ᱠᱚ ᱠᱮᱥ ᱠᱟᱣᱫᱮᱭᱟ ᱯᱟᱨᱴᱤ ᱨᱮᱱ ᱦᱚᱲ ᱥᱟᱞᱟᱜ ᱠᱟᱛᱮ, ᱢᱟᱱᱮ ᱛᱚ ᱯᱟᱨᱴᱤ ᱨᱮᱱ ᱦᱚᱲ ᱫᱚ ᱪᱮᱫ ᱞᱮᱠᱟ ᱠᱚ ᱜᱚᱲᱚᱭᱟ? ᱯᱟᱨᱴᱤ ᱨᱮᱱ ᱦᱚᱲ ᱩᱱᱠᱩ ᱠᱚ ᱜᱚᱲᱚᱭᱟ ᱡᱟᱦᱟᱸ ᱫᱤᱠᱩ ᱪᱷᱟᱹᱛᱤᱠ ᱠᱚ ᱢᱮᱱᱟᱜ ᱠᱚ, ᱩᱱᱤ ᱫᱚ ᱯᱟᱜᱽᱞᱤ ᱠᱩᱲᱤᱭᱟᱜ ᱠᱟᱛᱷᱟ ᱫᱚ ᱨᱚᱲ ᱫᱚ ᱩᱱᱠᱩ ᱫᱚ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ, ᱛᱟᱦᱞᱮ ᱜᱮ ᱠᱷᱟᱡ ᱠᱚ ᱥᱟᱯᱳᱨᱴ ᱮᱭᱟ᱾ ᱟᱨ ᱯᱟᱜᱽᱞᱤ ᱠᱩᱲᱤ ᱨᱮᱱ ᱟᱡ ᱵᱟᱵᱟ ᱦᱚᱸ ᱯᱟᱜᱽᱞᱤ ᱠᱩᱲᱤ ᱫᱚ ᱪᱮᱫ ᱞᱮᱠᱟᱛᱮᱭ ᱥᱟᱯᱳᱨᱴ ᱮᱭᱟ? ᱩᱱᱤ ᱦᱚᱲ ᱦᱚᱸ ᱛᱟᱦᱞᱮ ᱪᱮᱫ ᱞᱮᱠᱟᱱᱤᱡ ᱠᱟᱱᱟᱭ? ᱯᱟᱜᱽᱞᱤ ᱠᱩᱲᱤ ᱡᱮ ᱤᱱᱟᱹᱜ ᱫᱤᱱ ᱠᱷᱚᱱᱟᱜ ᱚᱱᱠᱟ ᱡᱮ ᱵᱟᱡᱮ ᱵᱟᱡᱮ ᱵᱮᱵᱚᱦᱟᱨᱮᱫ ᱠᱟᱱ, ᱨᱚᱲᱮᱫ ᱠᱟᱱ, ᱩᱱ ᱡᱚᱠᱷᱟᱡ ᱡᱩᱫᱤ ᱯᱟᱜᱽᱞᱤ ᱠᱩᱲᱤ ᱨᱮᱱ ᱟᱡ ᱵᱟᱵᱟ ᱡᱩᱫᱤ ᱩᱱᱤ ᱠᱚ ᱥᱟᱵᱮ ᱠᱷᱟᱡ ᱡᱮ ᱟᱢᱨᱮᱱ ᱠᱩᱲᱤ ᱪᱮᱫᱟᱜ ᱥᱳᱥᱟᱞ ᱢᱤᱰᱤᱭᱟ ᱨᱮ ᱱᱚᱝᱠᱟᱱ ᱵᱷᱤᱰᱤᱭᱳᱭ ᱵᱮᱱᱟᱣ ᱮᱫᱟ, ᱱᱚᱝᱠᱟ ᱫᱚ ᱪᱮᱫᱟᱜ ᱮ ᱨᱚᱲ ᱮᱫᱟᱭ, ᱦᱚᱲ ᱛᱟᱞᱟᱨᱮ ᱪᱮᱫᱟᱜ ᱮ ᱨᱚᱲᱟ ᱱᱚᱝᱠᱟ? ᱟᱡᱟᱜ ᱢᱮᱱ ᱨᱮᱱᱟᱜ ᱢᱮᱱᱟᱜ ᱛᱟᱭᱟ, ᱟᱡ ᱯᱟᱨᱥᱚᱱᱟᱞᱤ ᱢᱮᱱᱟᱭ᱾ ᱟᱫᱚ ᱨᱳᱥᱴ ᱥᱟᱱᱟᱣ ᱠᱮᱫᱮᱭᱟ, ᱛᱚ ᱚᱱᱠᱟ ᱵᱷᱟᱵᱮ ᱵᱷᱟᱥᱟ ᱵᱮᱵᱚᱦᱟᱨ ᱠᱟᱛᱮ ᱨᱳᱥᱴ ᱠᱚᱣᱟᱭ, ᱦᱚᱲ ᱫᱚ ᱪᱮᱫ ᱠᱚ ᱪᱮᱫᱟ? ᱩᱱᱤ ᱧᱮᱞ ᱛᱮᱫᱚ ᱟᱨᱦᱚᱸ ᱠᱚ ᱢᱳᱴᱤᱵᱷᱮᱴᱚᱜᱼᱟ᱾ ᱛᱚ ᱱᱚᱝᱠᱟ ᱠᱚ ᱢᱮᱛᱟ ᱠᱮᱭᱟ᱾ ᱛᱚ ᱟᱡ ᱵᱟᱵᱟ ᱫᱚ ᱪᱮᱫ ᱪᱤᱠᱟ ᱠᱮᱫᱟ ᱵᱚᱞᱮ, ᱟᱡ ᱵᱟᱵᱟ ᱫᱚ ᱵᱚᱞᱮ ᱵᱷᱩᱥ ᱜᱩᱰᱩ ᱵᱚᱞᱮ ᱠᱮᱥ ᱫᱮᱭᱟ, ᱡᱟᱦᱟᱸ ᱠᱚ ᱱᱟᱦᱟᱜ ᱵᱷᱩᱥ ᱜᱩᱰᱩ ᱵᱟᱡᱮ ᱵᱮᱵᱚᱦᱟᱨ ᱠᱟᱛᱮ, ᱵᱟᱡᱮ ᱠᱟᱛᱷᱟ ᱛᱮ, ᱟᱨ ᱟᱹᱰᱤ ᱜᱟᱱ ᱱᱟᱦᱟᱜ ᱱᱚᱝᱠᱟ ᱟᱸᱡᱚᱢ ᱧᱟᱢᱚᱜ ᱠᱟᱱᱟ ᱡᱮ ᱤᱱᱟᱹ ᱤᱱᱟᱹ ᱠᱟᱛᱷᱟ ᱠᱚ ᱵᱚᱞᱮ ᱢᱮᱛᱟ ᱠᱟᱣᱫᱮᱭᱟ᱾ ᱟᱨ ᱵᱷᱤᱰᱤᱭᱳ ᱠᱚᱨᱮ ᱦᱚᱸᱧ ᱧᱮᱞ ᱟᱠᱟᱫᱼᱟ, ᱵᱷᱩᱥ ᱜᱩᱰᱩ ᱟᱹᱰᱤ ᱵᱟᱹᱲᱤᱡ ᱵᱟᱹᱲᱤᱡ ᱮ ᱨᱚᱲ ᱟᱠᱟᱫᱼᱟ᱾ ᱵᱷᱩᱥ ᱜᱩᱰᱩ, ᱟᱢ ᱦᱚᱸᱧ ᱢᱮᱛᱟᱢ ᱠᱟᱱᱟ, ᱥᱟᱹᱨᱤᱜᱮ ᱟᱹᱰᱤ ᱵᱟᱹᱲᱤᱡ ᱮᱢ ᱨᱚᱲ ᱟᱠᱟᱫᱼᱟ, ᱱᱚᱝᱠᱟ ᱢᱮᱱ ᱫᱚ ᱟᱢᱟᱜ ᱵᱟᱝ ᱴᱷᱤᱠᱟ᱾ ᱟᱢ ᱦᱚᱸ ᱨᱳᱥᱴ ᱥᱟᱱᱟᱭᱮᱫ ᱢᱮᱭᱟ, ᱢᱚᱡᱽ ᱛᱮ ᱨᱳᱥᱴ ᱠᱚᱢ, ᱵᱷᱟᱜᱤ ᱛᱮ ᱨᱳᱥᱴ ᱠᱚᱢ᱾ ᱨᱳᱥᱴ ᱢᱟᱱᱮ ᱫᱚ ᱢᱤᱫ ᱞᱮᱠᱟᱱ ᱪᱮᱫ ᱠᱟᱱᱟ? ᱠᱚᱢᱮᱰᱤ ᱠᱟᱱᱟ, ᱦᱚᱲ ᱠᱚᱵᱚᱱ ᱞᱟᱸᱫᱟ ᱦᱚᱪᱚ ᱠᱚᱣᱟ, ᱤᱱᱴᱟᱨᱮᱥᱴ ᱵᱚᱱ ᱟᱹᱭᱠᱟᱹᱣ ᱦᱚᱪᱚ ᱠᱚᱣᱟ᱾ ᱟᱨ ᱟᱯᱮ ᱫᱚ ᱪᱮᱫ ᱤᱧ ᱢᱮᱛᱟ ᱯᱮᱭᱟ? ᱛᱚ ᱯᱟᱜᱽᱞᱤ ᱠᱩᱲᱤ ᱨᱮᱭ ᱢᱮᱱᱫᱟ ᱡᱮ ᱤᱧ ᱵᱟᱵᱟᱭ ᱠᱮᱥ ᱠᱟᱫᱟ᱾ ᱛᱟᱦᱞᱮ ᱯᱟᱜᱽᱞᱤ ᱠᱩᱲᱤᱭᱟᱜ ᱞᱟᱹᱜᱤᱫ ᱛᱮ ᱟᱡ ᱵᱟᱵᱟ ᱥᱚᱱᱢᱟᱱ ᱢᱟ ᱞᱟᱦᱟ ᱨᱮᱜᱮ ᱰᱟᱣᱩᱱ ᱠᱟᱱ, ᱵᱟᱹᱲᱤᱡ ᱠᱟᱱ ᱛᱟᱭ᱾ ᱥᱚᱱᱢᱟᱱ ᱫᱚ ᱚᱠᱟᱨᱮ ᱱᱟᱣᱟ ᱛᱮᱫᱚ ᱪᱟᱞᱟᱣᱮᱱ ᱛᱟᱭᱟ, ᱱᱚᱣᱟ ᱵᱷᱩᱥ ᱜᱩᱰᱩ ᱵᱟᱹᱲᱤᱡ ᱠᱟᱛᱷᱟᱭ ᱨᱚᱲ ᱠᱮᱫ ᱛᱮ? ᱦᱮᱸ, ᱦᱮᱞᱳ᱾ ᱚᱱᱟ ᱫᱚ ᱠᱚᱞ ᱨᱮᱠᱚᱨᱰᱤᱝ ᱫᱚ ᱟᱵᱟᱨ ᱚᱠᱚᱭ ᱟᱯᱞᱳᱰ ᱮ ᱢᱮᱛᱟᱜ ᱢᱮᱭᱟ? ᱤᱧ ᱛᱮᱜᱮ᱾ ᱪᱮᱫᱟᱜ ᱮᱢ ᱟᱯᱞᱳᱰ ᱮᱫᱟ? ᱯᱨᱟᱭᱵᱷᱮᱥᱤ ᱵᱚᱞᱮ ᱫᱚ ᱪᱮᱫ ᱦᱚᱸ ᱵᱟᱹᱱᱩᱜᱼᱟ ᱥᱮ ᱪᱮᱫ? ᱟᱫᱚ ᱟᱢ ᱜᱮᱢ ᱢᱮᱱ ᱠᱮᱫ, ᱚᱱᱟ ᱤᱧ ᱴᱷᱤᱠᱟ, ᱛᱟᱨᱯᱚᱨ ᱦᱟᱸᱜ ᱮᱢ ᱠᱚᱞ᱾ ᱯᱟᱜᱽᱞᱟ, ᱚᱱᱟ ᱫᱚ ᱦᱚᱸᱜᱼᱚᱭ ᱱᱤᱛᱚᱜ ᱟᱢ ᱜᱮ ᱵᱷᱟᱭ ᱵᱷᱟᱭ ᱠᱟᱛᱮ ᱤᱧ ᱜᱤᱧ ᱢᱮᱛᱟᱢ ᱠᱟᱱᱟ, ᱦᱮᱸ ᱥᱮ? ᱟᱨ ᱦᱟᱱᱛᱮ ᱫᱚ ᱩᱞᱴᱟᱹ ᱯᱟᱞᱴᱟ ᱟᱵᱚ ᱫᱚᱵᱚᱱ ᱮᱜᱮᱨᱚᱜ ᱠᱟᱱᱟ᱾ ᱟᱨ ᱚᱱᱛᱮ ᱫᱚ ᱟᱢ ᱫᱚ ᱪᱮᱫ ᱮᱢ ᱪᱤᱠᱟᱹᱣ ᱠᱟᱫᱟ ᱨᱮ? ᱟᱯᱮ ᱜᱮ ᱚᱰᱤᱭᱮᱱᱥ ᱢᱟ ᱱᱚᱣᱟ ᱨᱮᱱᱟᱜ ᱵᱤᱪᱟᱹᱨ ᱮᱢ ᱯᱮ, ᱠᱟᱛᱷᱟ ᱠᱚ ᱵᱩᱡᱷᱟᱹᱣ ᱨᱮᱱᱟᱜ ᱪᱮᱥᱴᱟᱭ ᱯᱮ᱾ ᱛᱚ ᱱᱚᱣᱟ ᱫᱚ ᱪᱮᱫ ᱵᱩᱡᱷᱟᱹᱜ ᱠᱟᱱᱟ? ᱱᱚᱣᱟ ᱫᱚ ᱯᱨᱤ ᱯᱞᱟᱱᱤᱝ ᱠᱟᱱ ᱛᱟᱠᱚᱣᱟ᱾ ᱟᱠᱚ ᱫᱚ ᱱᱚᱣᱟ ᱫᱚ ᱞᱟᱦᱟ ᱨᱮᱜᱮ ᱠᱚ ᱱᱚᱣᱟ ᱫᱚᱠᱚ ᱵᱩᱫᱽᱫᱷᱤ ᱴᱷᱤᱠ ᱠᱟᱫᱟ ᱡᱮ ᱪᱚᱞᱚ ᱱᱩᱭ ᱫᱚ ᱱᱚᱝᱠᱟ ᱠᱟᱛᱮ ᱵᱚᱱ ᱮᱜᱮᱨᱮᱭᱟ, ᱦᱟᱹᱱᱤ ᱫᱚ ᱦᱟᱱᱠᱟ ᱠᱟᱛᱮ ᱵᱚᱱ ᱮᱜᱮᱨᱮᱭᱟ, ᱟᱨ ᱟᱵᱚ ᱵᱚᱱ ᱮᱜᱮᱨᱚᱜᱼᱟ ᱞᱟᱥᱴᱮ ᱢᱩᱪᱟᱹᱫ ᱨᱮ᱾ ᱚᱱᱮ ᱞᱟᱦᱟ ᱠᱚ ᱵᱷᱤᱰᱤᱭᱳ ᱨᱮᱦᱚᱸ ᱡᱟᱦᱟᱸᱧ ᱢᱮᱱ ᱞᱮᱫ ᱛᱟᱵᱚᱱᱟᱹᱧ ᱡᱮ ᱱᱩᱠᱩᱣᱟᱜ ᱫᱚ ᱯᱨᱤ ᱯᱞᱟᱱᱤᱝ ᱠᱟᱱ ᱛᱟᱠᱚᱣᱟ ᱱᱚᱣᱟ ᱫᱚ᱾ ᱟᱨ ᱢᱤᱫ ᱡᱚᱠᱷᱟᱡ ᱮ ᱯᱟᱨᱴᱤ ᱠᱚ ᱥᱟᱯᱳᱨᱴᱮᱭᱟ 10 ᱡᱚᱱ, ᱟᱨ ᱢᱤᱫ ᱡᱚᱠᱷᱟᱡ ᱵᱤ ᱯᱟᱨᱴᱤ ᱠᱚ ᱥᱟᱯᱳᱨᱴᱮᱭᱟ 10 ᱡᱚᱱ, ᱮ ᱯᱟᱨᱴᱤ ᱠᱚ ᱫᱳᱥᱮᱭᱟ 10 ᱡᱚᱱ, ᱵᱤ ᱯᱟᱨᱴᱤ ᱠᱚ ᱫᱳᱥᱮᱭᱟ 10 ᱡᱚᱱ, ᱟᱨ ᱛᱟᱨ ᱢᱚᱫᱽᱫᱷᱮ ᱮ ᱟᱨ ᱵᱤ ᱯᱟᱨᱴᱤ ᱫᱚᱠᱤᱱ ᱜᱟᱭᱮᱵᱚᱜᱼᱟ ᱫᱷᱤᱨᱮ ᱫᱷᱤᱨᱮ᱾ ᱟᱨ ᱩᱱᱠᱩ 10 ᱡᱚᱱ ᱡᱟᱦᱟᱸᱭ ᱨᱳᱥᱴᱟᱨ ᱟᱨ ᱱᱚᱛᱮᱱ ᱠᱚ ᱡᱟᱦᱟᱸᱭ 10 ᱡᱚᱱ ᱨᱳᱥᱴᱟᱨ, ᱮ ᱯᱟᱨᱴᱤ ᱟᱨ ᱵᱤ ᱯᱟᱨᱴᱤ ᱨᱮᱱ ᱨᱳᱥᱴᱟᱨ 10 ᱡᱚᱱ 10 ᱡᱚᱱ ᱟᱠᱚ ᱟᱠᱚ ᱢᱚᱫᱽᱫᱷᱮ ᱨᱮᱠᱚ ᱡᱷᱟᱜᱽᱲᱟᱜᱼᱟ, ᱠᱮᱪᱟᱞᱚᱜᱼᱟ ᱠᱚ᱾ ᱛᱮᱦᱮᱧ ᱫᱚ ᱱᱟᱦᱟᱜ ᱚᱱᱠᱟ ᱜᱮ ᱦᱩᱭᱩᱜ ᱠᱟᱱᱟ᱾ ᱟᱨ ᱟᱠᱚ ᱟᱠᱚ ᱢᱚᱫᱽᱫᱷᱮ ᱨᱮᱠᱚ ᱠᱮᱥ ᱛᱟᱠᱟ, ᱥᱟᱹᱨᱤ ᱥᱮ ᱱᱟᱥᱮ ᱠᱚ ᱠᱮᱥ ᱡᱚᱝᱟᱜ ᱠᱟᱱᱟ ᱥᱮ ᱪᱮᱫ ᱮᱱᱛᱮ, ᱪᱮᱫ ᱮᱢ ᱢᱮᱱᱟ? ᱛᱟᱦᱞᱮ ᱤᱧ ᱫᱚ ᱱᱚᱣᱟ ᱜᱮ ᱢᱮᱱᱟ ᱡᱮ ᱯᱟᱜᱽᱞᱤ ᱠᱩᱲᱤ ᱟᱡ ᱵᱟᱵᱟᱣᱟᱜ ᱢᱟᱱ ᱥᱚᱱᱢᱟᱱ ᱢᱟ ᱯᱟᱜᱽᱞᱤ ᱠᱩᱲᱤ ᱟᱡᱛᱮᱭ ᱵᱟᱹᱲᱤᱡ ᱠᱟᱜ, ᱟᱡᱛᱮᱭ ᱡᱚᱢ ᱠᱟᱜ᱾ ᱟᱨ ᱱᱟᱣᱟ ᱛᱮ ᱵᱷᱩᱥ ᱜᱩᱰᱩ ᱢᱟᱱ ᱥᱚᱱᱢᱟᱱ ᱡᱚᱢ ᱨᱮᱭᱟᱜ ᱫᱚ ᱪᱮᱫ ᱠᱟᱱᱟ? ᱨᱚᱲ ᱠᱮᱫᱟᱭ, ᱨᱚᱲ ᱠᱮᱫᱟᱭ, ᱟᱡ ᱟᱪᱚᱨᱚᱱ ᱟᱠᱟᱫ ᱮᱦᱚᱵ ᱨᱮ ᱚᱱᱠᱟ ᱜᱮ ᱯᱟᱜᱽᱞᱤ ᱠᱩᱲᱤ, ᱡᱟᱨ ᱡᱚᱱᱱᱚ ᱛᱚ ᱵᱷᱩᱥ ᱜᱩᱰᱩ ᱦᱚᱸ ᱚᱱᱟ ᱠᱚᱭ ᱢᱮᱱᱮᱫ ᱠᱟᱱᱟᱭ᱾ ᱛᱟᱨ ᱢᱤᱫ ᱫᱷᱟᱣ ᱤᱧ ᱢᱮᱱᱟ, ᱚᱱᱟᱜᱮ ᱵᱷᱩᱥ ᱜᱩᱰᱩ ᱡᱟᱦᱟᱸᱭ ᱨᱚᱲ ᱟᱠᱟᱫ, ᱟᱹᱰᱤ ᱵᱟᱹᱲᱤᱡ ᱮ ᱨᱚᱲ ᱟᱠᱟᱫ, ᱚᱱᱠᱟ ᱨᱚᱲ ᱫᱚ ᱵᱟᱝ ᱴᱷᱤᱠ ᱠᱟᱱᱟ᱾ ᱱᱮᱠᱥᱴ ᱵᱷᱤᱰᱤᱭᱳ ᱨᱮ ᱟᱹᱰᱤ ᱵᱩᱡᱷᱟᱹᱣ ᱥᱩᱡᱷᱟᱹᱣ ᱠᱟᱛᱮ ᱜᱮᱢ ᱨᱚᱲᱟ᱾ ᱢᱮᱱᱫᱟ ᱪᱮᱫ ᱱᱤᱭᱟᱹ ᱠᱚ ᱡᱤᱱᱤᱥ ᱫᱚ ᱩᱱᱤ ᱫᱚ, ᱟᱵᱚ ᱫᱚ ᱱᱤᱭᱟᱹ ᱫᱚ ᱯᱟᱨᱥᱚᱱᱟᱞ ᱠᱟᱱ ᱛᱟᱵᱚᱱᱟ, ᱦᱟᱱᱟ ᱫᱚ ᱯᱨᱚᱯᱷᱮᱥᱚᱱᱟᱞ ᱠᱟᱹᱢᱤ ᱡᱤᱱᱤᱥ ᱠᱟᱱ ᱛᱟᱵᱚᱱᱟ᱾ ᱟᱢ ᱱᱚᱜᱼᱚᱭ ᱱᱤᱛᱚᱜ ᱵᱷᱟᱭ ᱵᱷᱟᱭᱤᱧ ᱢᱮᱛᱟᱢ ᱠᱟᱱᱟ, ᱦᱟᱱᱛᱮ ᱫᱚ ᱫᱤᱲᱤᱢ ᱫᱤᱲᱤᱢ ᱤᱧᱤᱧ ᱮᱜᱮᱨᱮᱫ ᱢᱮᱭᱟ, ᱟᱢ ᱦᱚᱧ ᱮᱜᱮᱨᱮᱫ ᱢᱮᱭᱟ, ᱢᱟ ᱵᱩᱡᱷᱟᱹᱣ ᱞᱮᱢ᱾ ᱟᱫᱚ ᱱᱤᱭᱟᱹ ᱠᱚᱫᱚ ᱠᱚ ᱤᱭᱟᱹᱜᱼᱟ ᱥᱚᱵᱷᱟ, ᱚᱱᱟ ᱫᱚ ᱰᱤᱞᱤᱴ ᱠᱟᱜ ᱢᱮ᱾ ᱦᱟᱭ ᱨᱮ ᱡᱟᱞᱟ, ᱱᱩᱭ ᱜᱤᱫᱽᱨᱟᱹ ᱫᱚ ᱰᱤᱞᱤᱴ ᱠᱟᱜ ᱢᱮ, ᱪᱤᱞᱤ ᱜᱤᱫᱽᱨᱟᱹ ᱠᱟᱱᱟᱭ ᱱᱩᱭ? ᱴᱷᱤᱠ ᱜᱮᱭᱟ᱾ ᱛᱟᱭ ᱵᱚᱞᱮ ᱱᱚᱜᱼᱚᱭ ᱞᱟᱝ ᱨᱚᱲ ᱠᱮᱫᱟ, ᱚᱱᱟ ᱫᱚ ᱟᱵᱟᱨ ᱟᱞᱚᱢ ᱟᱯᱞᱳᱰᱟ᱾ ᱵᱚᱫᱢᱟᱥ, ᱰᱤᱞᱤᱴ ᱢᱮ᱾ ᱵᱟᱭᱢᱟᱱ ᱠᱚᱲᱟ ᱠᱟᱛᱷᱟ ᱟᱨ ᱵᱟᱭᱢᱟᱱ ᱠᱚᱲᱟ ᱧᱩᱛᱩᱢ ᱡᱟᱦᱟᱸ ᱠᱟᱱᱟ, ᱵᱟᱭᱢᱟᱱ ᱠᱚᱲᱟ ᱠᱟᱛᱷᱟ ᱦᱚᱸ ᱵᱟᱭᱢᱟᱱᱤ ᱜᱮ᱾ ᱟᱥᱚᱞᱮ ᱟᱡ ᱫᱚ ᱟᱹᱰᱤ ᱵᱟᱭᱢᱟᱱ ᱜᱮᱭᱟᱭ᱾ ᱛᱟᱦᱞᱮᱧ ᱢᱮᱱᱟ ᱡᱮ ᱟᱢ ᱴᱷᱮᱱ ᱡᱚᱠᱷᱚᱱᱮ ᱯᱷᱳᱱ ᱞᱮᱫᱟ, ᱛᱚ ᱟᱢ ᱫᱚ ᱪᱮᱫ ᱵᱷᱤᱰᱤᱭᱳ ᱵᱮᱱᱟᱣ ᱠᱷᱟᱹᱛᱤᱨ ᱛᱮᱜᱮ, ᱛᱟᱨ ᱢᱟᱱᱮ ᱪᱮᱫ ᱠᱚ ᱵᱩᱡᱷᱟᱹᱣ ᱧᱟᱢ ᱫᱟᱲᱮᱭᱟᱜ ᱠᱟᱱᱟ ᱚᱰᱤᱭᱮᱱᱥ ᱠᱚ, ᱡᱮ ᱵᱷᱤᱰᱤᱭᱳ ᱵᱮᱱᱟᱣ ᱠᱷᱟᱹᱛᱤᱨ ᱛᱮᱜᱮ ᱱᱚᱝᱠᱟ ᱫᱚ ᱢᱤᱫᱴᱮᱱ ᱠᱚᱱᱴᱮᱱᱴ ᱠᱟᱱ ᱛᱟᱠᱚᱣᱟ, ᱱᱚᱣᱟ ᱫᱚ ᱪᱮᱫ ᱦᱚᱸ ᱵᱟᱝ᱾ ᱱᱚᱣᱟ ᱫᱚ ᱢᱤᱫᱴᱮᱱ ᱠᱚᱱᱴᱮᱱᱴ ᱠᱟᱱ ᱛᱟᱠᱚᱣᱟ, ᱞᱚᱝ ᱴᱟᱭᱤᱢ ᱠᱚ ᱤᱫᱤᱭᱟ ᱱᱚᱣᱟ ᱜᱮ᱾ ᱵᱚᱞᱮ ᱪᱟᱞᱟᱜ ᱠᱟᱱᱟ ᱱᱩᱠᱩ ᱢᱚᱫᱽᱫᱷᱮ ᱨᱮ ᱵᱚᱞᱮ ᱠᱮᱪᱟᱞ ᱡᱷᱟᱜᱽᱲᱟ᱾ ᱛᱚ ᱵᱟᱭᱢᱟᱱ ᱠᱚᱲᱟ ᱫᱚ ᱟᱹᱰᱤ ᱵᱟᱭᱢᱟᱱ ᱜᱮᱭᱟ, ᱯᱟᱜᱽᱞᱤ ᱠᱩᱲᱤ ᱦᱚᱸ ᱵᱟᱭ ᱵᱩᱡᱽ ᱫᱟᱲᱮᱭᱟᱫᱟ ᱡᱮ ᱚᱱᱟ ᱨᱮᱠᱚᱨᱰᱤᱝ ᱫᱚ ᱤᱭᱩᱴᱩᱵ ᱨᱮ ᱟᱯᱞᱳᱰᱟ᱾ ᱪᱮᱫᱟᱜ ᱥᱮ ᱵᱟᱭᱢᱟᱱ ᱠᱚᱲᱟ ᱯᱩᱱ ᱢᱚᱬᱮ ᱜᱚᱴᱟᱝ ᱪᱮᱱᱮᱞ ᱛᱟᱭ, ᱚᱠᱟᱴᱟᱜ ᱪᱮᱱᱮᱞ ᱨᱮ ᱪᱮᱫ ᱵᱷᱤᱰᱤᱭᱳ ᱟᱯᱞᱳᱰᱟ ᱟᱡ ᱦᱚᱸ ᱵᱩᱡᱷᱟᱹᱣ ᱵᱟᱭ ᱧᱟᱢ ᱮᱫᱟ᱾ ᱟᱯᱞᱳᱰ ᱠᱮᱫᱟᱭ, ᱵᱟᱰᱟᱭ ᱱᱚᱣᱟ ᱠᱚᱱᱴᱮᱱᱴ ᱵᱷᱟᱭᱨᱟᱞ, ᱱᱚᱝᱠᱟᱭ ᱵᱮᱱᱟᱣ ᱞᱮᱠᱷᱟᱡ ᱵᱷᱟᱭᱨᱟᱞᱚᱜᱼᱟ, ᱦᱚᱲ ᱠᱚ ᱧᱮᱞᱟ, ᱠᱩᱥᱤᱭᱟᱜᱼᱟ ᱠᱚ, ᱪᱚᱞᱚᱭ ᱵᱮᱱᱟᱣ ᱜᱚᱫ ᱠᱟᱫᱟ᱾ ᱠᱤᱱᱛᱩ ᱦᱚᱲ ᱫᱚ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ, ᱦᱚᱲᱟᱜ ᱫᱚ ᱜᱩᱱᱟᱹᱱ ᱵᱤᱪᱟᱹᱨ ᱪᱤᱱᱛᱟᱹ ᱫᱷᱟᱨᱟ ᱫᱚ ᱵᱟᱹᱱᱩᱜ ᱛᱟᱠᱚᱣᱟ ᱡᱮ ᱵᱟᱭᱢᱟᱱ ᱠᱚᱲᱟ ᱯᱨᱚᱴᱮᱥᱴ ᱫᱟᱭ, ᱯᱟᱜᱽᱞᱤ ᱠᱩᱲᱤ ᱨᱚᱦᱮᱫ ᱫᱤ ᱠᱟᱱᱟ, ᱮᱜᱮᱨ ᱫᱤ ᱠᱟᱱᱟ, ᱪᱮᱫᱟᱜ ᱟᱢ ᱱᱚᱝᱠᱟᱱ ᱵᱷᱤᱰᱤᱭᱳᱢ ᱛᱮᱭᱟᱨᱟ, ᱪᱮᱫᱟᱜ ᱟᱢ ᱱᱚᱝᱠᱟᱢ ᱨᱚᱲᱟ? ᱟᱨ ᱯᱷᱳᱱ ᱡᱚᱠᱷᱚᱱᱮ ᱯᱷᱳᱱ ᱠᱮᱫᱟ ᱯᱟᱜᱽᱞᱤ ᱠᱩᱲᱤ ᱵᱟᱭᱢᱟᱱ ᱠᱚᱲᱟ ᱴᱷᱮᱡ, ᱛᱚ ᱦᱮᱸ, ᱦᱮᱸ ᱫᱤᱫᱤ, ᱟᱹᱰᱤ ᱢᱚᱡᱽ, ᱦᱮᱞᱳ, ᱦᱮᱸ, ᱴᱟᱴᱟ, ᱵᱟᱭ ᱵᱟᱭ, ᱜᱩᱰ ᱱᱟᱭᱤᱴ, ᱦᱮᱸ, ᱟᱨᱦᱚᱸ ᱜᱟᱯᱟ ᱞᱟᱝ, ᱱᱤᱝᱠᱟᱱ ᱫᱷᱟᱨᱟ ᱢᱮ ᱢᱮ ᱛᱩ ᱛᱩ ᱛᱮ ᱮᱠᱫᱚᱢᱮ ᱨᱚᱲ ᱠᱮᱫᱟ ᱵᱚᱛᱚᱨ ᱛᱮ᱾ ᱟᱨᱮ ᱢᱮᱢᱮᱱ ᱨᱮᱱᱟᱜ ᱢᱮᱱ ᱠᱷᱟᱡ ᱫᱚ ᱯᱨᱚᱴᱮᱥᱴ ᱢᱮ, ᱚᱱᱠᱟ ᱢᱮᱛᱟᱭ ᱢᱮ ᱵᱷᱤᱰᱤᱭᱳ ᱨᱮᱦᱚᱸ᱾ ᱟᱨ ᱟᱢ ᱫᱚ ᱵᱟᱭᱢᱟᱱ ᱧᱩᱛᱩᱢ ᱛᱟᱢ, ᱵᱟᱭᱢᱟᱱ ᱜᱮᱢ ᱠᱚᱨᱟᱣ ᱠᱮᱫᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱨᱮᱫᱚ ᱤᱧ ᱫᱚ ᱱᱚᱣᱟ ᱮᱠᱥᱯᱳᱡᱽ ᱞᱟᱹᱜᱤᱫ ᱜᱤᱧ ᱦᱮᱡ ᱞᱮᱱᱟ᱾ ᱟᱨ ᱛᱟᱞᱟ ᱛᱟᱞᱟᱨᱮ ᱡᱟᱦᱟᱸ ᱠᱚ ᱠᱞᱤᱯ ᱠᱚᱧ ᱩᱫᱩᱜ ᱟᱫ ᱯᱮ, ᱚᱱᱟ ᱠᱚ ᱠᱞᱤᱯ ᱠᱚ ᱩᱫᱩᱜ ᱨᱮᱱᱟᱜ ᱠᱟᱨᱚᱱ ᱫᱚ ᱱᱚᱣᱟ ᱜᱮ ᱡᱮ ᱱᱩᱠᱩ ᱢᱩᱫᱽᱨᱮ ᱟᱹᱰᱤ ᱜᱟᱱ ᱢᱤᱫᱴᱮᱱ ᱢᱟᱥᱴᱟᱨ ᱯᱞᱟᱱᱤᱝ ᱛᱟᱦᱮᱸ ᱠᱟᱱ ᱛᱟᱠᱚᱣᱟ᱾ ᱟᱨ ᱤᱱᱟᱹ ᱞᱟᱦᱟ ᱠᱷᱚᱱ ᱜᱤᱧ ᱢᱮᱱ ᱟᱹᱜᱩᱭᱮᱫᱟ ᱡᱮ ᱤᱭᱩᱴᱩᱵᱟᱨ ᱠᱚ ᱡᱟᱦᱟᱸᱭ ᱠᱚ ᱤᱭᱩᱴᱩᱵ ᱨᱮ ᱵᱷᱤᱰᱤᱭᱳ ᱠᱚ ᱛᱮᱭᱟᱨᱮᱫ ᱠᱟᱱ, ᱱᱩᱠᱩ ᱫᱚ ᱞᱟᱦᱟ ᱠᱷᱚᱱ ᱜᱮ ᱩᱱᱠᱩᱣᱟᱜ ᱠᱟᱱᱮᱠᱥᱚᱱ ᱛᱟᱦᱮᱸ ᱠᱟᱱᱟ, ᱡᱳᱜᱟᱡᱳᱜᱽ ᱛᱟᱦᱮᱱ ᱠᱟᱱᱟ, ᱟᱨ ᱱᱩᱠᱩ ᱫᱚᱠᱚ ᱱᱚᱝᱠᱟ ᱠᱟᱛᱮ ᱠᱚ ᱠᱚᱨᱟᱣᱮᱫ ᱠᱟᱱᱟ᱾ ᱛᱚ ᱛᱮᱦᱮᱧᱟᱜ ᱵᱷᱤᱰᱤᱭᱳ ᱨᱮ ᱟᱯᱮᱭᱟᱜ ᱢᱚᱛᱟᱢᱚᱛ ᱵᱟᱲᱟᱭ ᱦᱚᱪᱚᱧ ᱯᱮ ᱡᱮ ᱪᱮᱫ ᱞᱮᱠᱟ ᱦᱩᱭᱱᱟ ᱛᱮᱦᱮᱧᱟᱜ ᱱᱚᱣᱟ ᱵᱷᱤᱰᱤᱭᱳ, ᱟᱨ ᱵᱷᱩᱥ ᱜᱩᱰᱩ ᱥᱟᱞᱟᱜ ᱥᱟᱹᱨᱤᱜᱮ ᱯᱟᱜᱽᱞᱤ ᱠᱩᱲᱤᱭᱟᱜ ᱨᱤᱞᱮᱥᱚᱱ ᱥᱮ ᱠᱟᱱᱮᱠᱥᱚᱱ ᱞᱟᱦᱟ ᱠᱷᱚᱱ ᱢᱮᱱᱟᱜᱼᱟ ᱥᱮ ᱵᱟᱝ, ᱱᱚᱣᱟ ᱫᱚ ᱢᱟᱱᱮ ᱤᱧ ᱦᱚᱸ ᱠᱚᱱᱯᱷᱤᱭᱩᱡᱚᱜ ᱠᱟᱹᱱᱟᱹᱧ᱾ ᱠᱤᱱᱛᱩ ᱡᱟᱦᱟᱸ ᱠᱚ ᱱᱟᱦᱟᱜ ᱟᱠᱚᱣᱟᱜ ᱵᱷᱩᱞ ᱛᱨᱩᱴᱤ ᱠᱚ ᱟᱠᱚ ᱠᱚ ᱠᱚᱨᱟᱣᱮᱫ ᱠᱟᱱᱟ, ᱡᱟᱦᱟᱸ ᱠᱚ ᱧᱮᱞ ᱠᱟᱛᱮ ᱵᱩᱡᱷᱟᱹᱣ ᱧᱟᱢᱚᱜ ᱠᱟᱱᱟ ᱡᱮ ᱟᱠᱚ ᱢᱚᱫᱽᱫᱷᱮ ᱨᱮ ᱪᱮᱫ ᱪᱚᱝ ᱢᱮᱱᱟᱜ ᱛᱟᱠᱚᱣᱟ ᱥᱮᱴᱤᱝ, ᱦᱮᱸ ᱥᱮ᱾ ᱛᱚ ᱛᱮᱦᱮᱧᱟᱜ ᱵᱷᱤᱰᱤᱭᱳ ᱨᱮ ᱡᱩᱫᱤ ᱤᱧ ᱦᱚᱸ ᱡᱩᱫᱤ ᱡᱟᱦᱟᱱᱟᱜ ᱵᱷᱩᱞ ᱛᱨᱩᱴᱤ ᱥᱮ ᱵᱟᱹᱲᱤᱡ ᱞᱮᱠᱷᱟᱡ ᱤᱠᱟᱹ ᱠᱟᱹᱧ ᱯᱮ᱾ ᱟᱨ ᱱᱚᱣᱟᱜᱤᱧ ᱢᱮᱱ ᱛᱟᱵᱚᱱᱟ ᱡᱮ ᱡᱮᱨᱚᱠᱚᱢ ᱥᱟᱯᱳᱨᱴ ᱯᱮ ᱤᱢᱟᱹᱧ ᱠᱟᱱᱟ, ᱚᱱᱠᱟ ᱜᱮ ᱥᱟᱯᱳᱨᱴ ᱤᱢᱟᱹᱧ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱡᱚᱦᱟᱨ᱾